ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱟᱨ ᱛᱮᱦᱮᱧ ᱫᱚ ᱱᱚᱜᱼᱚᱭ ᱢᱚᱝᱜᱚᱞ ᱵᱟᱨ ᱠᱟᱱᱟ, ᱱᱤᱛᱚᱝ ᱱᱚᱜᱼᱚᱭ ᱥᱚᱢᱚᱭ ᱠᱚᱫᱚ 9:15 ᱦᱩᱭ ᱜᱚᱫ ᱟᱠᱟᱱᱟ᱾ ᱟᱨ ᱛᱮᱦᱮᱧ ᱫᱚ ᱤᱧ ᱪᱟᱞᱟᱜ ᱠᱟᱹᱱᱟᱹᱧ ᱦᱟᱴ ᱥᱮᱱ᱾ ᱟᱨ ᱟᱹᱰᱤ ᱡᱳᱨ ᱥᱤᱛᱩᱝ ᱠᱟᱱᱟ, ᱟᱫᱚ ᱚᱱᱟ ᱤᱫᱤ ᱛᱮ ᱱᱟᱦᱟᱜ ᱵᱚᱥ ᱛᱮ ᱥᱮᱱ ᱦᱩᱭᱩᱜ ᱠᱟᱱᱟ ᱛᱮᱦᱮᱧ ᱫᱚ᱾ ᱱᱚᱜᱼᱚᱭ ᱱᱚᱛᱮ ᱨᱮ ᱱᱚᱜᱼᱚᱭ ᱜᱩᱨᱤᱡ ᱠᱚ ᱯᱩᱸᱡᱤ ᱟᱠᱟᱜᱼᱟ᱾ ᱱᱤᱛᱚᱝ ᱢᱟ ᱱᱟᱦᱟᱜ ᱵᱟᱦᱟ ᱫᱟᱨᱮ ᱠᱚᱠᱚ ᱨᱚᱦᱚᱭ ᱵᱟᱲᱟᱭᱟ ᱥᱮ, ᱚᱱᱟ ᱤᱫᱤ ᱛᱮ ᱱᱚᱜᱼᱚᱭ ᱜᱩᱨᱤᱡ ᱠᱚᱠᱚ ᱟᱹᱜᱩ ᱟᱠᱟᱜᱼᱟ᱾ ᱟᱨ ᱱᱚᱛᱮᱱᱟᱜ ᱜᱩᱨᱤᱡ ᱫᱚ ᱯᱩᱨᱟᱹ ᱚᱱᱟ ᱯᱩᱸᱰ ᱜᱮ ᱧᱮᱞᱚᱜᱼᱟ, ᱟᱵᱚ ᱥᱮᱫᱟᱜ ᱜᱩᱨᱤᱡ ᱞᱮᱠᱟ ᱚᱱᱠᱟ ᱦᱮᱸᱫᱮ ᱫᱚ ᱵᱟᱝ ᱜᱮ᱾ ᱟᱫᱚ ᱪᱟᱞᱟᱜ ᱠᱟᱹᱱᱟᱹᱧ ᱱᱟᱦᱟᱜ, ᱟᱨ ᱵᱷᱤᱰᱤᱭᱳ ᱨᱮ ᱛᱟᱵᱚᱱ ᱡᱚᱲᱟᱣ ᱠᱟᱛᱮᱱ ᱛᱟᱦᱮᱱ ᱯᱮ᱾ ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱥᱟᱵᱥᱠᱨᱟᱭᱤᱵᱽ ᱠᱟᱜ ᱯᱮ᱾ ᱟᱨ ᱱᱚᱛᱮ ᱨᱮ ᱱᱚᱜᱼᱚᱭ ᱛᱤᱸᱜᱩ ᱟᱠᱟᱱᱟᱹᱧ, ᱱᱚᱛᱮ ᱨᱮ ᱱᱚᱜᱼᱚᱭ ᱢᱮᱱ ᱜᱮᱴ, ᱱᱚᱰᱮᱧ ᱛᱟᱺᱜᱤ ᱟᱠᱟᱜᱼᱟ ᱵᱚᱥ᱾ ᱟᱵᱚ ᱥᱮᱱᱛᱮ ᱥᱮᱱᱚᱜ ᱜᱮᱫᱚ, ᱟᱫᱚ ᱚᱱᱠᱟ ᱛᱤᱧ ᱛᱟᱭᱚᱢ ᱮᱱᱟ᱾ ᱟᱫᱚ ᱱᱚᱝᱠᱟ ᱱᱚᱰᱮ ᱠᱷᱟᱱ, ᱱᱚᱰᱮ ᱢᱮᱱ ᱜᱮᱴ ᱠᱷᱚᱱᱟᱜ ᱚᱰᱚᱠᱟᱭ 9:30 ᱨᱮ, ᱮᱱᱠᱷᱟᱱ ᱱᱚᱰᱮ ᱛᱤᱸᱜᱩ ᱠᱚᱜ ᱠᱷᱟᱱ ᱦᱚᱸ ᱚᱱᱮ ᱜᱚᱴᱟᱭ ᱟᱹᱪᱩᱨ ᱯᱩᱨᱟᱹᱣᱟ, ᱚᱱᱮ ᱜᱚᱲᱤ ᱜᱚᱲᱤ ᱦᱟᱱᱛᱮ B type ᱤᱫᱤᱭᱟ, D, C, ᱚᱱᱠᱟ ᱜᱚᱴᱟᱭ ᱟᱹᱪᱩᱨ ᱤᱫᱤᱭᱟ᱾ ᱟᱨ ᱱᱚᱝᱠᱟᱛᱮ 9:30 ᱨᱮ ᱚᱰᱚᱠᱟᱭ᱾ ᱟᱫᱚ ᱚᱱᱟ ᱤᱫᱤ ᱛᱮ ᱱᱟᱦᱟᱜ ᱱᱚᱰᱮ ᱜᱤᱧ ᱛᱤᱸᱜᱩ ᱟᱠᱟᱱᱟ᱾ ᱦᱮᱡ ᱞᱮᱱ ᱜᱮ ᱱᱟᱦᱟᱜ ᱵᱚᱥ, ᱚᱱᱟᱛᱮ ᱥᱮᱱ ᱦᱩᱭᱩᱜ ᱠᱟᱱᱟ ᱛᱮᱦᱮᱧ ᱫᱚ᱾ ᱫᱟᱜ ᱠᱚᱠᱚ ᱫᱩᱞ ᱵᱟᱲᱟ ᱦᱟᱜ ᱠᱟᱱᱟ ᱱᱚᱝᱠᱟᱛᱮ, ᱟᱨ ᱱᱚᱝᱠᱟ ᱛᱮᱫᱚ ᱜᱩᱨᱤᱡ ᱠᱚᱫᱚ ᱠᱚ ᱮᱢ ᱟᱠᱟᱜᱼᱟ᱾ ᱛᱚ ᱩᱱᱫᱤᱱ ᱫᱚ ᱛᱟᱦᱮᱱᱚᱜ, ᱱᱤᱛᱚᱝ ᱛᱮᱫᱚ ᱚᱱᱟ ᱵᱟᱦᱟ ᱫᱟᱨᱮ ᱠᱚᱠᱚ ᱞᱟᱜᱟᱣ ᱠᱟᱜᱼᱟ, ᱟᱫᱚ ᱱᱤᱭᱟᱹ ᱫᱷᱟᱣ ᱫᱚ ᱟᱹᱣᱨᱤ ᱠᱚ ᱞᱟᱜᱟᱣᱟ᱾ ᱤᱱᱟᱹ ᱱᱚᱵᱷᱮᱢᱵᱚᱨ ᱰᱤᱥᱮᱢᱵᱚᱨ ᱛᱮᱫᱚ ᱯᱩᱨᱟᱹ ᱵᱟᱦᱟ ᱠᱚᱜᱼᱟ ᱫᱟᱞᱟᱭ ᱫᱟᱞᱟᱭ᱾ ᱛᱚ ᱱᱤᱭᱟᱹ ᱫᱷᱟᱣ ᱫᱚ ᱛᱟᱭᱚᱢ ᱧᱚᱜ ᱟᱠᱟᱱᱟ, ᱟᱫᱚ ᱨᱚᱦᱚᱭ ᱤᱫᱤᱭᱟᱠᱚ ᱱᱟᱦᱟᱜ, ᱱᱚᱜᱼᱚᱭ ᱠᱚ ᱪᱷᱩᱴᱟᱹᱣ ᱟᱠᱟᱱᱟ᱾ ᱱᱤᱛᱚᱝ ᱥᱮᱛᱟᱜ ᱡᱚᱦᱚᱜ ᱫᱚ ᱵᱟᱱᱟᱨ ᱜᱮᱴ ᱠᱚ ᱠᱷᱩᱞᱟᱹ ᱠᱟᱜᱼᱟ᱾ ᱱᱤᱛᱚᱝ ᱰᱤᱭᱩᱴᱤ ᱠᱚᱠᱚ ᱥᱮᱱᱚᱜᱼᱟ ᱥᱮ, ᱟᱨ ᱠᱟᱹᱢᱤ ᱠᱚᱠᱚ ᱦᱮᱡ ᱵᱟᱲᱟᱜᱼᱟ, ᱚᱱᱟ ᱤᱫᱤ ᱛᱮ ᱵᱟᱱᱟᱨ ᱜᱮᱴ ᱠᱚ ᱠᱷᱩᱞᱟᱹ ᱠᱟᱜᱼᱟ ᱟᱨ ᱫᱚᱠᱟᱱ ᱥᱟᱢᱟᱱ ᱠᱚ ᱦᱮᱡ ᱵᱟᱲᱟᱜᱼᱟ᱾ ᱵᱟᱱᱟᱨ ᱛᱮᱫᱚ ᱩᱱᱟᱹᱜ ᱵᱷᱤᱲ ᱵᱟᱭ ᱛᱟᱦᱮᱱᱟ, ᱚᱱᱟ ᱤᱫᱤ ᱛᱮ ᱵᱟᱱᱟᱨ ᱠᱚ ᱠᱷᱩᱞᱟᱹ ᱠᱟᱜᱼᱟ ᱱᱤᱛᱚᱝ ᱫᱚ᱾ ᱛᱚ ᱱᱚᱜᱼᱚᱭ ᱛᱟᱨᱟᱝ ᱵᱚᱥ ᱦᱤᱡᱩᱜ ᱠᱟᱱᱟ ᱱᱤᱛᱚᱝ ᱫᱚ, ᱟᱨ ᱫᱮᱡᱚᱜ ᱟᱵᱚᱱ᱾ ᱠᱚᱫᱚ ᱱᱚᱜᱼᱚᱭ ᱦᱩᱭᱮᱱᱟ, ᱟᱨ ᱱᱚᱜᱼᱚᱭ ᱱᱚᱛᱮ ᱨᱮ ᱵᱚᱥ ᱫᱚ ᱱᱟᱦᱟᱜ ᱛᱤᱸᱜᱩ ᱟᱠᱟᱫᱼᱟᱭ᱾ ᱚᱱᱛᱮ ᱦᱚᱨ ᱥᱮᱫ ᱨᱮᱫᱚ ᱵᱟᱠᱚ ᱛᱤᱸᱜᱩ ᱦᱚᱪᱚᱣᱟᱜᱼᱟ ᱚᱱᱛᱮ ᱨᱮᱫᱚ᱾ ᱟᱫᱚ ᱱᱚᱛᱮ ᱱᱟᱦᱟᱜ ᱯᱟᱹᱪᱷᱞᱟᱹ ᱥᱮᱱ ᱟᱹᱜᱩ ᱟᱠᱟᱫᱼᱟᱭ, ᱱᱚᱛᱮ ᱦᱟᱴ ᱯᱟᱹᱪᱷᱞᱟᱹ ᱥᱮᱱ ᱨᱮ᱾ ᱱᱚᱜᱼᱚᱭ ᱱᱚᱛᱮ ᱨᱮ, ᱟᱨ ᱱᱚᱣᱟ ᱛᱮᱫᱚ CSF ᱮ ᱟᱹᱜᱩ ᱟᱠᱟᱫ ᱠᱚᱣᱟ, ᱱᱚᱣᱟ ᱵᱚᱥ ᱛᱮᱫᱚ, ᱟᱨ ᱟᱵᱚᱣᱟᱜ ᱫᱚ ᱦᱟᱱᱛᱮ ᱢᱟᱲᱟᱝ ᱥᱮᱫ ᱨᱮ ᱢᱮᱱᱟᱜᱼᱟ᱾ ᱟᱠᱚᱣᱟᱜ ᱦᱚᱸ ᱯᱟᱞᱮᱱ 11ᱴᱟ ᱨᱮᱜᱮ ᱤᱫᱤᱭᱟᱭ, ᱩᱱᱠᱩ ᱠᱚ ᱫᱮᱡ ᱵᱟᱲᱟᱜ ᱠᱟᱱᱟ ᱠᱚ᱾ ᱟᱵᱚᱣᱟᱜ ᱢᱟ ᱱᱚᱜᱼᱚᱭ ᱱᱚᱛᱮ ᱢᱟᱲᱟᱝ ᱥᱮᱫ ᱨᱮ ᱛᱤᱸᱜᱩ ᱟᱠᱟᱫᱼᱟᱭ᱾ ᱱᱚᱜᱼᱚᱭ ᱱᱚᱛᱮ ᱨᱮ ᱟᱹᱣᱨᱤ ᱠᱚ ᱦᱮᱡ ᱵᱟᱲᱟᱜᱼᱟ᱾ ᱞᱟᱸᱜᱟ ᱜᱮ ᱵᱩᱡᱷᱟᱹᱣ ᱜᱚᱫ ᱮᱱᱟ ᱵᱮᱜᱽ ᱴᱮᱣᱮᱧ ᱴᱮᱣᱮᱧ ᱛᱮ᱾ ᱱᱚᱜᱼᱚᱭ ᱛᱟᱨᱟᱝ᱾ ᱯᱷᱟᱸᱠᱟ ᱜᱮᱭᱟ᱾ ᱱᱚᱣᱟ ᱛᱮᱫᱚ ᱱᱚᱜᱼᱚᱭ CSF ᱨᱤᱱ ᱮ ᱟᱹᱜᱩ ᱟᱠᱟᱫ ᱠᱚᱣᱟ᱾ ᱟᱫᱷᱟᱱ ᱠᱚᱫᱚ ᱵᱷᱤᱛᱤᱨ ᱥᱮᱱ ᱨᱮ ᱢᱮᱱᱟᱜ ᱠᱚᱣᱟ, ᱟᱫᱷᱟᱱ ᱠᱚᱫᱚ ᱩᱱᱠᱩ ᱠᱚ ᱛᱤᱸᱜᱩ ᱵᱟᱲᱟ ᱟᱠᱟᱱᱟ᱾ ᱢᱤᱫ ᱜᱟᱹᱰᱤ ᱠᱚ ᱦᱮᱡ ᱯᱮᱨᱮᱡ ᱟᱠᱟᱱᱟ᱾ ᱱᱩᱠᱩ ᱱᱚᱣᱟ ᱱᱚᱰᱮ ᱫᱟᱨᱮ ᱵᱩᱴᱟᱹ ᱨᱮ ᱛᱟᱦᱮᱱ ᱠᱚ ᱫᱩᱲᱩᱵ ᱧᱚᱜ ᱞᱮᱱᱟ, ᱱᱤᱛᱚᱝ ᱫᱚ ᱱᱚᱜᱼᱚᱭ ᱠᱚ ᱫᱮᱡᱚᱜ ᱠᱟᱱᱟ ᱠᱚ᱾ ᱟᱠᱚᱣᱟᱜ ᱫᱚ ᱱᱟᱦᱟᱜ ᱟᱵᱚᱣᱟᱜ ᱠᱷᱚᱱᱟᱜ ᱢᱟᱲᱟᱝ ᱨᱮ ᱟᱲᱟᱜ ᱞᱟᱹᱜᱤᱫ ᱱᱚᱜᱼᱚᱭ᱾ ᱱᱚᱛᱮ ᱨᱮ ᱵᱮᱜᱽ ᱞᱤᱧ ᱫᱚᱦᱚ ᱟᱠᱟᱫ ᱞᱟᱛᱟᱨ ᱥᱮᱱ ᱨᱮ᱾ ᱦᱟᱴ ᱠᱷᱚᱱᱟᱜ ᱫᱚ ᱱᱚᱜᱼᱚᱭ ᱨᱩᱣᱟᱹᱲ ᱦᱮᱡ ᱮᱱᱟᱹᱧ, ᱟᱨ ᱦᱟᱴ ᱨᱮᱢᱟ ᱦᱚᱨᱚᱵᱚᱨᱚᱧ ᱠᱤᱨᱤᱧ ᱵᱟᱲᱟ ᱠᱮᱜᱼᱟ, ᱛᱚ ᱵᱟᱹᱧ ᱧᱮᱞ ᱦᱚᱪᱚ ᱞᱮᱫ ᱵᱚᱱ ᱛᱟᱦᱮᱱᱚᱜ ᱪᱮᱫ ᱠᱚᱧ ᱦᱟᱛᱟᱣ ᱠᱮᱜᱼᱟ᱾ ᱟᱫᱚ ᱱᱤᱛᱚᱝ ᱚᱱᱟᱜᱤᱧ ᱧᱮᱞ ᱧᱚᱜ ᱦᱚᱪᱚᱭᱮᱫ ᱵᱚᱱᱟᱹᱧ ᱪᱮᱫ ᱠᱚᱧ ᱦᱟᱛᱟᱣ ᱠᱟᱜᱼᱟ᱾ ᱟᱨ ᱯᱷᱟᱥᱴ ᱴᱟᱭᱤᱢ ᱱᱟᱦᱟᱜ ᱯᱚᱱᱤᱯᱚᱨᱤᱵᱟ ᱠᱤᱨᱤᱧ ᱤᱧ ᱪᱟᱞᱟᱣ ᱞᱮᱱᱟ᱾ ᱩᱱᱫᱤᱱ ᱫᱚ ᱵᱟᱹᱧ ᱪᱟᱞᱟᱣ ᱵᱟᱲᱟ ᱟᱠᱟᱱᱟ, ᱤᱧ ᱮᱠᱞᱟ ᱛᱮ ᱛᱮᱦᱮᱧ ᱠᱤᱨᱤᱧ ᱟᱹᱜᱩ ᱠᱮᱜᱼᱟᱹᱧ᱾ ᱛᱚ ᱪᱮᱫ ᱞᱮᱠᱟᱧ ᱠᱤᱨᱤᱧ ᱟᱠᱟᱫ ᱱᱟᱦᱟᱜ ᱤᱧ, ᱪᱮᱫ ᱠᱚ ᱦᱟᱛᱟᱣ ᱠᱮᱜᱼᱟᱹᱧ, ᱧᱮᱞ ᱧᱚᱜ ᱦᱚᱪᱚᱭᱮᱫ ᱵᱚᱱᱟᱹᱧ᱾ ᱟᱨ ᱱᱤᱛᱚᱜ ᱢᱟ ᱯᱚᱱᱤᱯᱚᱨᱤᱵᱟ ᱠᱚ ᱯᱩᱨᱟᱹ ᱨᱮᱴ ᱟᱠᱟᱱᱟ᱾ ᱛᱚ ᱱᱚᱜᱼᱚ ᱱᱚᱰᱮ ᱱᱚᱜᱼᱚᱭ ᱡᱷᱤᱸᱜᱟᱹ ᱠᱟᱱᱟ ᱱᱚᱣᱟ ᱫᱚ, ᱫᱮᱥᱤ ᱡᱷᱤᱸᱜᱟᱹ, ᱱᱚᱜᱼᱚᱭ ᱥᱤᱨ ᱡᱷᱤᱸᱜᱟᱹ ᱠᱟᱱᱟ, ᱦᱩᱰᱤᱧ ᱦᱩᱰᱤᱧ ᱜᱮᱭᱟ᱾ ᱛᱚ ᱱᱚᱣᱟ 1 ᱠᱤᱞᱳᱧ ᱟᱹᱜᱩ ᱟᱠᱟᱫᱼᱟ, ᱱᱚᱣᱟ ᱫᱚ 40 ᱴᱟᱠᱟ ᱠᱤᱞᱳ᱾ ᱨᱮ᱾ ᱟᱨ ᱱᱚᱰᱮ ᱫᱚ ᱵᱤᱞᱟᱹᱛᱤ 2 ᱠᱤᱞᱳᱧ ᱟᱹᱜᱩ ᱞᱮᱫ ᱛᱟᱦᱮᱱᱚᱜ᱾ ᱱᱚᱜᱼᱚᱭ ᱵᱟᱨᱭᱟ ᱨᱮ, ᱵᱷᱤᱱᱟᱹ ᱵᱷᱤᱱᱟᱹ ᱫᱚᱠᱟᱱ ᱨᱤᱧ ᱦᱟᱛᱟᱣ ᱠᱟᱜᱼᱟ ᱥᱮ, ᱚᱱᱟᱨᱮ ᱵᱟᱨᱭᱟ ᱨᱮᱠᱚ ᱜᱷᱮᱸᱴ ᱟᱠᱟᱫᱤᱧᱟ᱾ ᱱᱚᱣᱟ ᱵᱤᱞᱟᱹᱛᱤ 2 ᱠᱤᱞᱳᱧ ᱟᱹᱜᱩ ᱞᱮᱫᱼᱟ᱾ ᱦᱳᱭ, ᱟᱹᱜᱩ ᱠᱟᱜᱼᱟᱹᱧ᱾ ᱟᱨ ᱱᱚᱣᱟ ᱫᱚ ᱵᱮᱸᱜᱟᱲ ᱠᱟᱱᱟ, 40 ᱴᱟᱠᱟ ᱠᱤᱞᱳ ᱱᱚᱣᱟ ᱦᱚᱸ᱾ ᱟᱨ ᱱᱚᱛᱮ ᱨᱮ ᱱᱚᱣᱟ ᱫᱚ ᱜᱷᱟᱸᱜᱽᱨᱟ, ᱱᱚᱜᱼᱚᱭ ᱛᱟᱨᱟᱝ ᱦᱩᱰᱤᱧ ᱦᱩᱰᱤᱧᱟᱜ ᱱᱚᱣᱟ ᱦᱚᱸ ᱫᱮᱥᱤ ᱜᱷᱟᱸᱜᱽᱨᱟ ᱠᱚ ᱢᱮᱱᱮᱫᱼᱟ, ᱛᱚ ᱤᱧ ᱢᱟ ᱵᱟᱹᱧ ᱴᱷᱤᱠᱟᱹ ᱠᱟᱜᱼᱟ ᱪᱮᱫ ᱞᱮᱠᱟᱱᱟᱜ ᱫᱚ ᱫᱮᱥᱤ ᱜᱷᱟᱸᱜᱽᱨᱟ ᱠᱟᱱᱟ᱾ ᱦᱟᱛᱟᱣ ᱠᱟᱜᱼᱟᱹᱧ᱾ ᱟᱨ ᱱᱚᱰᱮ ᱵᱮᱜᱽ ᱨᱮ ᱛᱟᱦᱮᱸᱭᱮᱱᱟ ᱜᱟᱡᱚᱨ ᱠᱚ, ᱱᱚᱣᱟ ᱞᱚᱥᱚᱫ ᱨᱚᱝ ᱜᱮ ᱚᱱᱠᱟ ᱜᱮ ᱴᱟᱲᱮ ᱠᱟᱛᱮ ᱵᱟᱠᱚ ᱟᱹᱨᱩᱵ ᱥᱟᱯᱷᱟ ᱠᱟᱜᱼᱟ, ᱛᱚ ᱚᱱᱠᱟᱱᱟᱜ ᱤᱧ ᱟᱹᱜᱩ ᱠᱟᱜᱼᱟ᱾ ᱜᱟᱡᱚᱨ ᱟᱨ ᱟᱹᱞᱩ, ᱯᱮᱸᱭᱟᱡᱽ ᱢᱮᱱᱟᱜᱼᱟ᱾ ᱟᱹᱞᱩ ᱫᱚ ᱱᱩᱠᱩ ᱦᱩᱰᱤᱧ ᱦᱩᱰᱤᱧ ᱠᱚᱧ ᱟᱹᱜᱩ ᱟᱠᱟᱫ ᱠᱚᱣᱟ᱾ ᱤᱧ ᱫᱚ ᱡᱟᱹᱥᱛᱤ ᱦᱩᱰᱤᱧ ᱠᱚᱜᱮᱧ ᱠᱩᱥᱤᱭᱟᱠᱚᱣᱟ᱾ ᱞᱟᱹᱴᱩ ᱠᱚᱫᱚ ᱚᱱᱟ ᱵᱷᱤᱛᱤᱨ ᱨᱮ ᱪᱮᱫ ᱞᱮᱠᱟ ᱠᱷᱟᱨᱟᱯ ᱫᱷᱟᱨᱟ ᱠᱚ ᱛᱟᱦᱮᱸ ᱠᱚᱜᱼᱟ, ᱚᱱᱟ ᱤᱫᱤ ᱛᱮ ᱦᱩᱰᱤᱧ ᱦᱩᱰᱤᱧ ᱠᱚᱫᱚ ᱵᱷᱟᱡᱟ ᱡᱚᱦᱚᱜ ᱠᱚ ᱵᱮᱥ ᱪᱮᱦᱨᱟ ᱤᱥᱤᱱᱚᱜᱼᱟ, ᱚᱱᱟ ᱠᱷᱟᱹᱛᱤᱨ ᱦᱩᱰᱤᱧ ᱠᱚᱜᱮᱧ ᱟᱹᱜᱩ ᱠᱚᱣᱟ ᱱᱩᱠᱩ ᱫᱚ᱾ ᱛᱚ ᱱᱮᱜᱼᱮ ᱱᱤᱱᱟᱹᱜ ᱤᱧ ᱟᱹᱜᱩ ᱟᱠᱟᱫᱼᱟ ᱛᱟᱵᱚ᱾ ᱱᱚᱰᱮ ᱨᱟᱹᱥᱩᱱ, ᱟᱫᱟ, ᱟᱨ ᱱᱮᱜᱼᱮ ᱢᱟᱹᱨᱤᱪ 10 ᱴᱟᱠᱟ ᱦᱟᱹᱴᱤᱧ ᱟᱠᱟᱫ ᱠᱚ᱾ ᱛᱚ ᱱᱮᱜᱼᱮ ᱱᱤᱭᱟᱹ ᱠᱚᱜᱮᱧ ᱟᱹᱜᱩ ᱟᱠᱟᱫᱼᱟ᱾ ᱟᱨ ᱱᱚᱜᱼᱚᱭ ᱛᱟᱨᱟᱝ ᱥᱟᱹᱨᱩ ᱟᱲᱟᱜ ᱤᱧ ᱞᱟᱹᱭᱮᱫᱼᱟ, ᱯᱩᱨᱟᱹᱭ ᱟᱲᱟᱜ ᱵᱟᱨ ᱛᱚᱞ ᱟᱹᱜᱩ ᱛᱚᱨᱟ ᱟᱠᱟᱫ ᱟᱹᱧ, ᱟᱹᱰᱤ ᱰᱷᱮᱨᱟ, ᱟᱹᱰᱤ ᱫᱤᱱ ᱩᱛᱩᱜᱼᱟ᱾ ᱛᱚ ᱱᱚᱣᱟᱧ ᱟᱹᱜᱩ ᱛᱚᱨᱟ ᱟᱠᱟᱫᱼᱟ᱾ ᱢᱤᱫ ᱫᱷᱟᱣ ᱢᱤᱫ ᱫᱷᱟᱣ ᱫᱚ ᱟᱲᱟᱜ ᱠᱚ ᱡᱚᱢ ᱥᱟᱱᱟᱣᱟ, ᱟᱨ ᱵᱟᱡᱟᱨ ᱡᱟᱭᱜᱟ ᱨᱮᱢᱟ ᱚᱱᱠᱟ ᱛᱩᱲᱤ ᱟᱲᱟᱜ ᱠᱚᱢᱟ ᱵᱟᱭ ᱧᱟᱢᱚᱜ ᱠᱟᱱᱟ, ᱠᱷᱟᱹᱞᱤ ᱯᱩᱨᱟᱹᱭ ᱟᱲᱟᱜ ᱟᱨ ᱚᱱᱟ ᱪᱟᱛᱚᱢ ᱟᱲᱟᱜ ᱟᱨ ᱠᱩᱥᱲᱟᱹ ᱟᱲᱟᱜ, ᱚᱱᱟ ᱟᱨᱟᱜᱟᱜ᱾ ᱛᱚ ᱤᱱᱟᱹ ᱤᱱᱟᱹ ᱠᱚᱜᱮ ᱧᱟᱢᱚᱜ ᱠᱟᱱᱟ᱾ ᱟᱫᱚ ᱫᱟᱠᱟ ᱫᱚ ᱱᱚᱛᱮ ᱨᱮ ᱤᱥᱤᱱ ᱚᱴᱚ ᱞᱮᱫ ᱛᱟᱦᱮᱱᱤᱧ ᱮᱱᱟᱝ ᱥᱮᱱᱚᱜ ᱡᱚᱦᱚᱜ ᱨᱮᱜᱮ, ᱟᱨ ᱱᱚᱣᱟ ᱨᱮᱫᱚ ᱛᱟᱦᱮᱱᱟ ᱦᱚᱞᱟ ᱟᱹᱭᱩᱵ ᱡᱚᱠᱷᱚᱱ ᱫᱟᱠᱟ ᱥᱟᱨᱮᱡ ᱧᱚᱜ ᱟᱠᱟᱱᱟ, ᱟᱨ ᱱᱚᱜᱼᱚ ᱱᱚᱣᱟ ᱨᱤᱧ ᱪᱚᱸᱫᱟ ᱞᱮᱫ ᱛᱟᱦᱮᱱᱚᱜ ᱛᱮᱦᱮᱧ ᱫᱚ᱾ ᱟᱨ ᱢᱟᱹᱰᱤ ᱫᱟᱠᱟ ᱠᱟᱜ ᱟᱹᱧ ᱛᱮᱦᱮᱧ ᱫᱚ᱾ ᱟᱨ ᱢᱮᱱᱠᱷᱟᱱ ᱦᱮᱡ ᱨᱩᱣᱟᱹᱲ ᱠᱟᱛᱮ ᱱᱟᱦᱟᱜ ᱟᱹᱲᱤᱥ ᱜᱮ ᱵᱩᱡᱷᱟᱹᱜᱼᱟ, ᱞᱟᱸᱜᱟ ᱜᱮ, ᱟᱨ ᱤᱥᱤᱱ ᱵᱟᱲᱟ ᱠᱚᱛᱮ ᱜᱷᱟᱹᱲᱤᱠᱚᱜᱼᱟ, ᱚᱱᱟ ᱤᱫᱤ ᱛᱮ ᱱᱟᱦᱟᱜ ᱤᱧ ᱤᱥᱤᱱ ᱚᱴᱚ ᱞᱮᱫ ᱛᱟᱦᱮᱱ ᱫᱟᱠᱟ ᱠᱚᱫᱚ᱾ ᱟᱨ ᱩᱛᱩ ᱠᱚᱫᱚ ᱯᱚᱨᱮ ᱯᱚᱨᱮ ᱵᱟᱹᱧ ᱟᱹᱜᱩ ᱟᱠᱟᱫ ᱜᱮᱭᱟ, ᱟᱫᱚ ᱪᱮᱫ ᱦᱚᱸ ᱚᱱᱠᱟ ᱫᱚ ᱵᱟᱹᱧ ᱩᱛᱩᱭᱟ ᱛᱮᱦᱮᱧ ᱫᱚ᱾ ᱛᱮᱦᱮᱧ ᱫᱚ ᱯᱩᱨᱟᱹ ᱥᱟᱫᱟ ᱡᱚᱢ ᱦᱩᱭᱩᱜᱼᱟ, ᱥᱟᱥᱟᱝ ᱢᱚᱥᱞᱟ ᱠᱚ ᱪᱮ ᱥᱩᱱᱩᱢ ᱠᱚ ᱚᱱᱟ ᱠᱚᱫᱚ ᱪᱮᱫ ᱦᱚᱸ ᱵᱟᱝᱟ, ᱵᱟᱵᱚᱱ ᱵᱟᱨ ᱟᱠᱟᱫᱼᱟ ᱵᱟᱨ ᱫᱚ᱾ ᱟᱫᱚ ᱠᱟᱹᱴᱤᱡ ᱱᱚᱣᱟᱧ ᱛᱤᱠᱤ ᱟᱠᱟᱫ ᱟᱹᱧ ᱛᱮᱦᱮᱧ ᱫᱚ, ᱛᱤᱠᱤᱭᱟᱜ ᱜᱮᱵᱚᱱ ᱡᱚᱢᱟ᱾ ᱱᱚᱜᱼᱚ ᱱᱚᱰᱮ ᱱᱚᱜᱼᱚᱭ ᱟᱹᱞᱩ, ᱡᱷᱤᱸᱜᱟᱹ ᱟᱨ ᱵᱮᱸᱜᱟᱲᱤᱧ ᱛᱤᱠᱤ ᱟᱠᱟᱫᱼᱟ᱾ ᱟᱨ ᱱᱚᱛᱮ ᱨᱮ ᱱᱚᱜᱼᱚᱭ ᱵᱤᱞᱟᱹᱛᱤ, ᱛᱚ ᱱᱚᱣᱟ ᱠᱚᱜᱮ ᱱᱟᱦᱟᱜ ᱤᱧ ᱥᱤᱯᱤᱭᱟ᱾ ᱟᱨ ᱛᱮᱦᱮᱧ ᱫᱚ ᱱᱤᱭᱟᱹ ᱠᱚᱛᱮ ᱜᱮᱵᱚᱱ ᱡᱚᱢᱟ᱾ ᱟᱨ ᱱᱤᱛᱚᱜ ᱱᱚᱣᱟ ᱠᱚᱧ ᱩᱨᱟ, ᱟᱨ ᱩᱨ ᱠᱟᱛᱮᱱ ᱟᱨ ᱥᱤᱯᱤ ᱵᱟᱲᱟ ᱠᱟᱛᱮᱱ ᱛᱟᱨᱯᱚᱨᱮ ᱡᱚᱢᱟᱵᱚᱱ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚᱭ ᱱᱚᱝᱠᱟ ᱜᱮ ᱛᱟᱦᱮᱸ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ ᱱᱟᱦᱟᱜ᱾ ᱟᱨ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱪᱮᱱᱮᱞ ᱨᱮᱵᱚᱱ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱠᱟᱜ ᱯᱮ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾